ᱥᱤᱴ, ᱪᱟᱞᱟᱣ ᱮᱱᱟᱭ᱾ ᱢᱮᱱᱠᱷᱟᱱ ᱤᱧ ᱪᱤᱠᱟᱹᱛᱤᱧ ᱪᱤᱱᱦᱟᱹᱣᱮᱭᱟ ᱚᱠᱚᱭ ᱠᱟᱱᱟᱭ ᱢᱮᱱᱛᱮ? ᱤᱧ ᱫᱚ ᱱᱩᱭ ᱠᱚᱲᱟ ᱜᱮᱛᱤᱧ ᱞᱟᱹᱠᱛᱤ᱾ ᱡᱟᱦᱟᱸ ᱛᱤᱱᱟᱹᱜ ᱴᱟᱠᱟ ᱜᱮ ᱠᱷᱚᱨᱪᱚᱭᱮᱱ ᱠᱤ ᱡᱟᱦᱟᱱᱟᱜ ᱫᱚᱨᱠᱟᱨᱮᱱ, ᱤᱧ ᱫᱚ ᱱᱩᱭ ᱠᱚᱲᱟ ᱜᱮᱛᱤᱧ ᱞᱟᱹᱠᱛᱤ᱾ ᱟᱨ ᱡᱩᱫᱤ ᱦᱚᱧ ᱡᱟᱶᱟᱭᱚᱜ ᱠᱷᱟᱱ, ᱱᱩᱭ ᱠᱚᱲᱟ ᱴᱷᱮᱱ ᱜᱤᱧ ᱡᱟᱶᱟᱭᱚᱜᱼᱟ, ᱟᱨ ᱵᱟᱝᱠᱷᱟᱱ ᱢᱚᱴᱷᱮ ᱜᱮ ᱵᱟᱝᱟ᱾ ᱪᱮᱫ ᱤᱧ ᱪᱤᱠᱟᱹᱭᱟ? ᱟᱪᱪᱷᱟ, ᱱᱩᱭᱟᱜ ᱯᱷᱳᱴᱳ ᱢᱟᱧ ᱦᱟᱛᱟᱣ ᱟᱠᱟᱫᱼᱟ, ᱛᱚᱵᱮ ᱠᱷᱟᱱ ᱱᱚᱣᱟ ᱠᱟᱹᱢᱤ ᱫᱚ ᱠᱟᱹᱞᱩ ᱟᱨ ᱠᱟᱹᱞᱤ ᱜᱤᱧ ᱮᱢᱟ ᱠᱤᱱᱟ, ᱟᱨ ᱩᱱᱤ ᱠᱚᱲᱟ ᱫᱚ ᱡᱟᱦᱟᱸ ᱞᱮᱠᱟᱛᱤᱧ ᱯᱟᱸᱡᱟ ᱧᱟᱢ ᱦᱚᱪᱚ ᱠᱤᱱᱟ᱾ ᱦᱮᱸ, ᱴᱷᱤᱠ ᱜᱮᱭᱟ᱾ ᱦᱮᱞᱳ, ᱦᱮᱞᱳ ᱠᱟᱹᱞᱩ, ᱚᱠᱟᱨᱮ ᱢᱮᱱᱟᱜ ᱟᱠᱟᱫ ᱢᱮᱭᱟ? ᱟᱪᱪᱷᱟ, ᱴᱷᱤᱠ ᱜᱮᱭᱟ, ᱟᱢ ᱤᱧ ᱴᱷᱮᱱ ᱤᱢᱤᱰᱤᱭᱮᱴᱞᱤ ᱱᱤᱛ ᱜᱮ ᱥᱮᱴᱮᱨᱚᱜ ᱢᱮ, ᱟᱹᱰᱤ ᱤᱢᱟᱨᱡᱮᱱᱥᱤ ᱫᱚᱨᱠᱟᱨ᱾ ᱦᱚᱸ, ᱦᱚᱸ᱾ ᱦᱮᱞᱳ, ᱦᱮᱞᱳ ᱠᱟᱹᱞᱤ, ᱚᱠᱟᱨᱮ ᱢᱮᱱᱟᱜ ᱟᱠᱟᱫ ᱢᱮᱭᱟ ᱟᱢ ᱫᱚ? ᱟᱨᱮ, ᱡᱟᱦᱟᱱᱟᱜ ᱜᱮᱢ ᱡᱟᱦᱟᱸ ᱪᱤᱠᱟᱹ ᱠᱮᱫ, ᱟᱢ ᱱᱚᱰᱮ ᱱᱤᱛᱚᱜ ᱱᱤᱦᱟᱹᱛᱤ ᱥᱮᱴᱮᱨ ᱛᱮ ᱦᱩᱭᱟᱢᱟ᱾ ᱞᱟᱹᱭᱟᱫ ᱢᱮᱭᱟᱹᱧ ᱥᱮ, ᱟᱹᱰᱤ ᱤᱢᱟᱨᱡᱮᱱᱥᱤ ᱫᱚᱨᱠᱟᱨ, ᱱᱤᱛ ᱜᱮ ᱥᱮᱴᱮᱨᱚᱜ ᱢᱮ᱾ ᱯᱩᱭᱞᱩ ᱧᱮᱯᱮᱞ ᱨᱤᱧ ᱯᱷᱤᱫᱟᱭᱮᱱᱟ, ᱟᱢᱟᱜ ᱫᱩᱞᱟᱹᱲ ᱛᱤᱧ ᱟᱸᱫᱷᱟᱭᱮᱱᱟ᱾ ᱟᱢ ᱫᱚ ᱡᱟᱦᱟᱸ ᱞᱮᱠᱟᱨᱮ ᱟᱯᱱᱟᱨ ᱠᱟᱛᱮ ᱜᱤᱧ ᱛᱟᱦᱮᱱᱟ, ᱡᱟᱦᱟᱸ ᱞᱮᱠᱟᱨᱮ᱾ ᱚᱦᱚ ᱠᱟᱹᱞᱩ, ᱪᱮᱫ ᱞᱮᱠᱟᱢ ᱠᱟᱹᱢᱤᱭᱟ ᱞᱟᱹᱭ ᱢᱮᱥᱮ? ᱡᱚᱦᱟᱨ ᱜᱮ ᱢᱮᱰᱟᱢ᱾ ᱡᱚᱦᱟᱨ ᱜᱮ ᱢᱮᱰᱟᱢ᱾ ᱟᱨᱮ ᱵᱟᱦ, ᱟᱹᱵᱤᱱ ᱢᱟ ᱢᱤᱫ ᱫᱷᱟᱣ ᱤᱧ ᱯᱷᱳᱱ ᱟᱫ ᱵᱤᱱ ᱠᱷᱟᱱ ᱜᱮ ᱟᱹᱵᱤᱱ ᱢᱟ ᱱᱚᱰᱮ ᱫᱟᱹᱲ ᱠᱟᱛᱮ ᱵᱤᱱ ᱥᱮᱴᱮᱨᱮᱱᱟ᱾ ᱦᱳᱭ ᱢᱮᱰᱟᱢ᱾ ᱟᱹᱞᱤᱧ ᱫᱚ ᱠᱟᱹᱢᱤ ᱛᱟᱹᱞᱤᱧ ᱫᱚᱨᱠᱟᱨ᱾ ᱦᱳᱭ᱾ ᱚᱱᱟ ᱠᱷᱟᱹᱛᱤᱨ ᱛᱮ ᱟᱹᱵᱤᱱ ᱞᱮᱠᱟᱱ ᱪᱮᱞᱟ ᱧᱟᱢ ᱠᱟᱛᱮ ᱤᱧ ᱫᱚ ᱟᱹᱰᱤᱧ ᱜᱚᱨᱵᱚᱭᱟ᱾ ᱢᱮᱱᱠᱷᱟᱱ ᱤᱧ ᱱᱚᱰᱮ ᱟᱹᱵᱤᱱ ᱪᱮᱫᱟᱜ ᱤᱧ ᱦᱚᱦᱚ ᱠᱟᱜ ᱵᱤᱱᱟ, ᱟᱹᱵᱤᱱ ᱵᱤᱱ ᱵᱟᱲᱟᱭ ᱟᱠᱟᱫᱼᱟ? ᱵᱟᱝᱟ ᱢᱮᱰᱟᱢ, ᱵᱟᱹᱞᱤᱧ ᱵᱟᱲᱟᱭ ᱟᱠᱟᱫᱼᱟ᱾ ᱤᱧᱟᱜ ᱢᱤᱫᱴᱤᱡ ᱠᱟᱹᱢᱤ ᱜᱚᱫ ᱠᱟᱜ ᱛᱤᱧ ᱵᱤᱱ᱾ ᱪᱮᱫ ᱠᱟᱹᱢᱤ ᱢᱮᱰᱟᱢ? ᱟᱹᱵᱤᱱᱟᱜ ᱯᱷᱳᱱ ᱧᱮᱞ ᱵᱤᱱ, ᱤᱧ ᱛᱤᱱᱟᱹᱜ ᱜᱟᱱ ᱯᱷᱳᱴᱳᱧ ᱥᱮᱭᱟᱨ ᱟᱠᱟᱫ ᱵᱤᱱᱟ᱾ ᱭᱟ, ᱤᱧ ᱫᱚ ᱵᱟᱹᱧ ᱟᱹᱜᱩ ᱠᱟᱜ, ᱢᱟᱥᱮ ᱫᱮᱠᱷᱟᱣ ᱢᱮ᱾ ᱱᱚᱣᱟ ᱨᱮ ᱱᱚᱢᱵᱚᱨ ᱯᱞᱮᱴ ᱟᱨ ᱩᱱᱤ ᱠᱚᱲᱟ ᱯᱷᱳᱴᱳ᱾ ᱪᱤᱠᱟᱹᱭᱮᱱ ᱠᱟᱱᱟ ᱢᱮᱰᱟᱢ? ᱱᱩᱜᱼᱩ ᱱᱩᱭ ᱠᱚᱲᱟ ᱛᱤᱧ ᱞᱟᱹᱠᱛᱤ᱾ ᱱᱩᱭ ᱠᱚᱲᱟ? ᱢᱮᱱᱠᱷᱟᱱ ᱪᱮᱫ ᱠᱷᱟᱹᱛᱤᱨ? ᱱᱩᱭ ᱠᱚᱲᱟ ᱤᱧ ᱢᱟᱜ ᱟᱠᱟᱫᱤᱧᱟ᱾ ᱚᱠᱟᱨᱮ ᱢᱮᱰᱟᱢ ᱤᱧ ᱢᱟᱜ ᱠᱮᱫ ᱠᱤᱱᱟ? ᱚᱠᱟᱨᱮ ᱢᱟᱜ ᱠᱟᱜ ᱵᱤᱱᱟ ᱢᱮᱰᱟᱢ? ᱱᱟᱥᱮᱱᱟᱜ ᱞᱟᱹᱭ ᱢᱮ, ᱪᱟᱞᱟᱣ ᱠᱟᱛᱮ ᱟᱡᱟᱜ ᱦᱚᱴᱚᱜ ᱛᱟᱜ ᱤᱧ ᱪᱟᱯᱟ ᱜᱚᱫ ᱠᱟᱜ ᱛᱟᱭᱟ᱾ ᱤᱧᱟᱜ ᱫᱤᱞ ᱵᱷᱤᱛᱤᱨ ᱨᱮ ᱚᱠᱟ ᱨᱮᱦᱚᱸ ᱵᱟᱝᱟ, ᱡᱟᱦᱟᱸ ᱨᱮ ᱱᱟᱦᱟᱜ ᱯᱟᱸᱡᱟ ᱵᱟᱲᱟᱭᱮᱫᱼᱟ᱾ ᱤᱧᱟᱜ ᱫᱤᱞ ᱵᱷᱤᱛᱤᱨ ᱨᱮ ᱢᱟᱜ ᱟᱠᱟᱫᱤᱧᱟ᱾ ᱟᱪᱪᱷᱟ, ᱟᱪᱪᱷᱟ, ᱵᱩᱡᱷᱟᱹᱣ ᱛᱚᱵᱮ ᱢᱮᱰᱟᱢ, ᱩᱱᱤ ᱟᱹᱞᱤᱧ ᱞᱤᱧ ᱢᱟᱜ ᱟᱭᱟ ᱠᱤ? ᱢᱚᱴᱷᱮ ᱵᱟᱝᱟ᱾ ᱭᱟ, ᱫᱤᱞ ᱵᱷᱤᱛᱤᱨ ᱨᱮ ᱢᱟᱜ ᱟᱠᱟᱫᱮ ᱫᱚ, ᱪᱮᱫᱟᱜ ᱮᱢ ᱢᱟᱜ ᱟᱭᱟ? ᱟᱫᱚ ᱢᱮᱰᱟᱢ ᱞᱤᱧ ᱪᱤᱠᱟᱹᱭᱮᱭᱟ? ᱢᱮᱱ ᱫᱚ ᱵᱟᱵᱤᱱ ᱵᱩᱡᱷᱟᱹᱣ ᱞᱮᱫ ᱜᱮᱭᱟ᱾ ᱵᱟᱝᱟ, ᱵᱟᱝᱟ, ᱢᱮᱰᱟᱢ, ᱢᱟᱥᱮ ᱵᱮᱥ ᱞᱮᱠᱟ ᱞᱟᱹᱭ ᱵᱤᱱ᱾ ᱯᱩᱭᱞᱩ ᱧᱮᱞ ᱨᱮᱜᱮ ᱤᱧ ᱫᱚ ᱩᱱᱤ ᱠᱚᱲᱟᱧ ᱠᱩᱥᱤ ᱟᱠᱟᱫᱮᱭᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱤᱧ ᱫᱚ ᱩᱱᱤ ᱠᱚᱲᱟ ᱛᱤᱧ ᱞᱟᱹᱠᱛᱤ᱾ ᱟᱪᱪᱷᱟ᱾ ᱟᱨ ᱱᱚᱣᱟ ᱠᱟᱹᱢᱤ ᱟᱹᱵᱤᱱ ᱵᱟᱱᱟ ᱦᱚᱲᱤᱧ ᱞᱟᱹᱭᱟᱵᱤᱱ ᱠᱟᱱᱟ, ᱠᱤᱱᱛᱩ ᱚᱠᱚᱭ ᱵᱤᱱ ᱫᱟᱲᱮᱭᱟᱜᱼᱟ, ᱚᱱᱟ ᱞᱟᱹᱜᱤᱫ ᱦᱚᱸ ᱤᱱᱟᱢ ᱢᱮᱱᱟᱜᱼᱟ᱾ ᱤᱱᱟᱢ? ᱟᱨ ᱤᱱᱟᱢ ᱛᱮᱫᱚ ᱢᱮᱱᱟᱜ ᱟᱠᱟᱫᱼᱟ 10,000 ᱴᱟᱠᱟ᱾ ᱮ ᱵᱟᱵᱟ, ᱢᱮᱰᱟᱢ, ᱢᱮᱰᱟᱢ, ᱟᱹᱞᱤᱧ ᱵᱷᱮᱡᱟ ᱞᱮᱱ ᱵᱤᱱ, ᱱᱤᱛ ᱜᱮ ᱯᱩᱨᱟᱹ ᱜᱚᱦᱚᱲ ᱠᱟᱛᱮ ᱞᱤᱧ ᱟᱹᱜᱩᱭᱟ ᱟᱹᱵᱤᱱ ᱴᱷᱮᱱ᱾ ᱦᱟᱯᱮ ᱠᱟᱹᱴᱤᱡ᱾ ᱟᱢ ᱫᱚ ᱡᱮᱛᱮ ᱡᱟᱦᱟᱸ ᱞᱮᱵᱤ ᱠᱩᱲᱤ ᱦᱚᱯᱚᱱ ᱠᱟᱱᱟᱢ, ᱚᱱᱟ ᱠᱷᱟᱹᱛᱤᱨ ᱱᱚᱣᱟ ᱠᱟᱹᱢᱤ ᱫᱚ ᱯᱷᱟᱥᱴ ᱠᱟᱹᱞᱩ ᱜᱤᱧ ᱮᱢᱟᱭ ᱠᱟᱱᱟ᱾ ᱴᱷᱤᱠ ᱜᱮᱭᱟ ᱢᱮᱰᱟᱢ, ᱟᱞᱚᱵᱤᱱ ᱴᱮᱱᱥᱚᱱᱚᱜᱼᱟ, ᱩᱱᱤ ᱠᱚᱲᱟ ᱫᱚ ᱟᱹᱵᱤᱱᱤᱡ ᱜᱮ᱾ ᱱᱚᱣᱟ ᱠᱟᱹᱢᱤ ᱡᱩᱫᱤ ᱠᱟᱹᱞᱩ ᱵᱟᱭ ᱫᱟᱲᱮᱭᱟᱜᱼᱟ ᱢᱮᱰᱟᱢ, ᱤᱧ ᱥᱟᱯᱲᱟᱣ ᱨᱮ ᱢᱤᱱᱟᱹᱧᱟ᱾ ᱟᱨ ᱱᱚᱣᱟ ᱠᱟᱹᱢᱤ ᱵᱟᱠᱷᱨᱟ ᱤᱧ ᱫᱚ 10,000 ᱫᱚ ᱵᱟᱹᱧ ᱦᱟᱛᱟᱣᱟ ᱢᱮᱰᱟᱢ, 2,000 ᱡᱟᱹᱥᱛᱤᱧ ᱦᱟᱛᱟᱣᱟ᱾ ᱢᱮᱱᱫᱚ ᱛᱤᱱᱟᱹᱜ ᱮᱢ ᱦᱟᱛᱟᱣᱟ ᱟᱢ ᱫᱚ? ᱢᱮᱱᱫᱚ 8,000 ᱴᱟᱠᱟᱧ ᱦᱟᱛᱟᱣᱟ᱾ ᱪᱮᱫᱟᱜ ᱥᱮ ᱤᱧ ᱫᱚ ᱠᱟᱹᱞᱤ ᱜᱮᱭᱟ ᱢᱮᱰᱟᱢ᱾ 2,000 ᱫᱚ ᱦᱩᱭᱩᱜ ᱠᱟᱱᱟ ᱡᱟᱦᱟᱸ ᱮᱠᱥᱴᱨᱟ, ᱚᱱᱟᱛᱮ ᱤᱧᱟᱹᱜ ᱞᱩᱛᱩᱨᱤᱧ ᱚᱯᱟᱨᱮᱥᱚᱱ ᱠᱟᱱᱟ᱾ ᱚ, ᱟᱪᱪᱷᱟ᱾ ᱪᱮᱫᱟᱜ ᱵᱟᱹᱧ ᱫᱟᱲᱮᱭᱟᱜᱼᱟ? ᱪᱮᱫᱟᱜ ᱵᱟᱹᱧ ᱫᱟᱲᱮᱭᱟᱜᱼᱟ? ᱤᱱᱥᱴᱟᱜᱨᱟᱢ ᱨᱮ ᱪᱟᱹᱞᱩ ᱟᱠᱟᱱ ᱴᱨᱮᱱᱰᱤᱝ ᱥᱚᱝ ᱛᱮᱸᱜᱮ ᱛᱮᱸᱜᱮ ᱠᱟᱛᱷᱟᱧ ᱮᱢᱟᱵᱤᱱ ᱠᱟᱱᱟ ᱢᱮᱰᱟᱢ, ᱩᱱᱤ ᱠᱚᱲᱟ ᱫᱚ ᱟᱹᱵᱤᱱᱤᱡ ᱜᱮ᱾ ᱤᱧ ᱦᱚᱸ ᱥᱟᱭᱨᱤᱧ ᱵᱟᱲᱟᱭᱟ ᱢᱮᱰᱟᱢ, ᱠᱷᱟᱹᱞᱤ ᱠᱟᱹᱞᱩ ᱥᱩᱢᱩᱝ ᱫᱚ ᱵᱟᱝᱟ᱾ ᱟᱸᱡᱚᱢᱟᱵᱤᱱ ᱠᱟᱹᱱᱟᱹᱧ᱾ ᱪᱩᱢᱵᱚᱠ ᱞᱮᱠᱟᱧ ᱜᱚᱦᱚᱲᱮᱱ, ᱠᱷᱚᱭᱟ ᱞᱮᱠᱟᱧ ᱨᱚᱦᱚᱲᱮᱱ᱾ ᱢᱤᱫ ᱫᱤᱱ ᱡᱷᱟᱨ ᱦᱟᱺᱰᱤ ᱧᱩ ᱞᱮᱜᱼᱟ, ᱚᱱᱟᱛᱮ ᱞᱩᱛᱩᱨ ᱛᱤᱧ ᱫᱚ ᱠᱟᱹᱞᱤᱭᱮᱱ᱾ ᱢᱮᱱᱠᱷᱟᱱ ᱡᱷᱟᱨ ᱦᱟᱺᱰᱤ ᱛᱮᱫᱚ ᱪᱤᱠᱟᱹᱛᱮᱢ ᱠᱟᱹᱞᱤᱭᱮᱱᱟ ᱟᱢ ᱫᱚ? ᱡᱷᱟᱨ ᱦᱟᱺᱰᱤ ᱛᱮᱫᱚ ᱢᱮᱰᱟᱢ, ᱡᱟᱦᱟᱸ ᱛᱤᱥᱤᱧ ᱧᱩ ᱞᱮᱜᱼᱟ ᱥᱮ, ᱩᱱ ᱦᱤᱞᱳᱜ ᱫᱚ ᱟᱹᱰᱤ ᱡᱳᱨᱤᱧ ᱵᱩᱞ ᱞᱮᱱᱟ᱾ ᱢᱮᱱᱠᱷᱟᱱ ᱪᱮᱫ ᱵᱤᱱ ᱞᱟᱹᱭᱟ, ᱟᱹᱰᱤ ᱡᱳᱨᱤᱧ ᱵᱮᱡ ᱠᱮᱜᱼᱟ, ᱵᱮᱡ ᱠᱮᱜᱼᱟᱹᱧ᱾ ᱤᱱᱟᱹ ᱛᱟᱭᱚᱢ ᱚᱱᱟ ᱵᱮᱡ ᱫᱚ ᱱᱚᱰᱮ ᱠᱷᱚᱱ ᱱᱮᱥᱱᱟᱞ ᱥᱚᱲᱚᱠ ᱥᱚᱲᱚᱠ ᱛᱮ ᱪᱟᱞᱟᱣᱮᱱᱟ ᱟᱨ ᱞᱩᱛᱩᱨ ᱵᱷᱤᱛᱤᱨ ᱵᱚᱞᱚᱣᱟᱫᱤᱧᱟ᱾ ᱩᱱ ᱦᱤᱞᱳᱜ ᱠᱷᱚᱱ ᱱᱚᱣᱟ ᱞᱩᱛᱩᱨ ᱫᱚ ᱛᱮᱯᱮᱫ ᱮᱱ ᱛᱤᱧᱟ᱾ ᱚᱛᱛᱮᱨᱤ, ᱟᱢ ᱦᱚᱸ ᱛᱚ ᱵᱟᱢ ᱠᱚᱢᱟ᱾ ᱟᱢ ᱦᱚᱸ ᱠᱚᱰᱨᱟ ᱥᱟᱭ ᱥᱟᱭᱨᱤ ᱫᱚᱢ ᱞᱟᱹᱭ ᱫᱟᱲᱮᱭᱟᱜ ᱠᱟᱱ ᱜᱮᱭᱟ᱾ ᱦᱳᱭ, ᱢᱮᱰᱟᱢ᱾ ᱟᱪᱪᱷᱟ, ᱠᱟᱹᱞᱩ᱾ ᱢᱮᱰᱟᱢ, ᱞᱟᱹᱭ ᱵᱤᱱ᱾ ᱟᱫᱚ ᱱᱟᱥᱮ ᱦᱚᱸ ᱟᱞᱚᱢ ᱵᱤᱞᱚᱢᱟ᱾ ᱵᱟᱝᱟ, ᱢᱮᱰᱟᱢ᱾ ᱟᱢ ᱪᱟᱞᱟᱜ ᱢᱮ, ᱟᱨ ᱟᱢᱟᱜ ᱢᱤᱥᱚᱱ ᱠᱚᱢᱯᱞᱤᱴ ᱛᱟᱢ᱾ ᱭᱮᱥ ᱢᱮᱰᱟᱢ, ᱡᱚᱦᱟᱨ ᱜᱮ᱾ ᱪᱮᱞᱮ ᱢᱮᱰᱟᱢ, ᱠᱟᱹᱞᱩ ᱵᱤᱱ ᱵᱷᱮᱡᱟ ᱠᱮᱫᱮ ᱛᱮ ᱟᱹᱰᱤ ᱡᱳᱨ ᱵᱤᱱ ᱠᱷᱟᱨᱟᱯ ᱠᱮᱜᱼᱟ ᱢᱮᱰᱟᱢ᱾ ᱤᱧ ᱵᱤᱱ ᱵᱷᱮᱡᱟ ᱞᱤᱧ ᱠᱷᱟᱱ ᱱᱮᱛᱟᱨ ᱫᱚ ᱱᱩᱭ ᱫᱚᱧ ᱜᱚᱦᱚᱲ ᱟᱹᱜᱩ ᱠᱮᱭᱟ ᱦᱩᱱᱟᱹᱝ᱾ ᱟᱫᱚ ᱠᱩᱲᱤ ᱦᱚᱯᱚᱱ ᱠᱟᱱ ᱫᱚᱢ, ᱚᱱᱟ ᱠᱷᱟᱹᱛᱤᱨ ᱜᱮᱛᱚᱧ ᱛᱟᱭᱱᱚᱢ ᱟᱠᱟᱫ ᱢᱮᱭᱟ᱾ ᱳᱦᱳ, ᱠᱩᱲᱤ ᱦᱚᱯᱚᱱ, ᱠᱩᱲᱤ ᱦᱚᱯᱚᱱ, ᱠᱩᱲᱤ ᱦᱚᱯᱚᱱ, ᱠᱩᱲᱤ ᱦᱚᱯᱚᱱ ᱵᱷᱟᱹᱵᱤ ᱠᱟᱛᱮ ᱟᱹᱰᱤ ᱱᱟᱪᱟᱨ ᱵᱤᱱ ᱢᱚᱱᱮᱧ ᱠᱟᱱᱟ ᱢᱮᱰᱟᱢ᱾ ᱱᱤᱛ ᱞᱟᱹᱭᱟᱹᱧ ᱵᱤᱱ, ᱯᱩᱨᱟᱹ ᱢᱤᱫ ᱴᱟᱠᱟ ᱨᱤᱯᱤᱫ ᱨᱮᱜᱮ, ᱫᱷᱩᱞᱩᱯ ᱨᱮᱜᱮ ᱯᱩᱨᱟᱹᱧ ᱜᱚᱦᱚᱲ ᱩᱛᱟᱹᱨᱮᱭᱟ ᱢᱮᱰᱟᱢ᱾ ᱚᱱᱟ ᱠᱷᱟᱹᱛᱤᱨ ᱜᱮ ᱛᱚ ᱥᱮᱠᱮᱱᱰ ᱚᱯᱥᱚᱱ ᱟᱢᱤᱧ ᱫᱚᱦᱚ ᱟᱠᱟᱫ ᱢᱮᱭᱟ ᱯᱟᱨᱟ᱾ ᱳᱦᱳ, ᱚᱱᱟ ᱥᱮᱠᱮᱱᱰ ᱜᱮ, ᱥᱮᱠᱮᱱᱰ ᱜᱮ᱾ ᱢᱟᱥᱮ ᱠᱟᱹᱞᱩ ᱫᱚ ᱦᱤᱡᱩᱜ ᱠᱟᱱᱟ ᱥᱮ ᱵᱟᱝᱟ? ᱱᱚᱝᱠᱟ ᱡᱩᱫᱤ ᱢᱮᱰᱟᱢ ᱥᱮᱠᱮᱱᱰ ᱨᱮᱜᱮ, ᱥᱮᱠᱮᱱᱰ ᱨᱮᱜᱮ ᱵᱤᱱ ᱫᱚᱦᱚᱧᱟ ᱫᱤᱱ ᱜᱮ, ᱟᱫᱚ ᱛᱤᱥ ᱵᱤᱱ ᱯᱷᱟᱥᱴᱤᱧᱟ? ᱵᱟᱝ, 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 ᱵᱟᱝ ᱤᱧ ᱞᱟᱹᱭ ᱠᱮᱫ ᱢᱟᱱᱮ ᱵᱟᱝ᱾ ᱪᱮᱫᱟᱜ ᱵᱟᱯᱮ ᱵᱩᱡᱷᱟᱹᱣ ᱠᱟᱱᱟ? ᱛᱤᱱᱟᱹᱜ ᱞᱚᱥ ᱦᱩᱭᱩᱜ ᱠᱟᱱᱟ ᱯᱮ ᱵᱟᱰᱟᱭᱟ? ᱟᱨᱮ, ᱚᱱᱟ ᱡᱤᱱᱤᱥ ᱡᱩᱫᱤ ᱚᱸᱰᱮ ᱥᱮᱱᱚᱜ ᱠᱷᱟᱱ ᱯᱩᱨᱟᱹ ᱞᱚᱥ ᱟᱵᱚᱣᱟᱜ ᱫᱚ, ᱚᱱᱟ ᱡᱟᱦᱟᱸ ᱞᱮᱠᱟ ᱨᱮ ᱟᱠᱚᱴ ᱦᱩᱭᱩᱜᱼᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱚᱱᱟ ᱜᱟᱹᱰᱤ ᱫᱚ ᱟᱹᱵᱤᱱᱟᱜ ᱠᱟᱱᱟ? ᱱᱟᱥᱮᱱᱟᱜ, ᱱᱟᱥᱮᱱᱟᱜ ᱤᱧ ᱢᱤᱫ ᱜᱷᱟᱹᱲᱤᱡ ᱯᱚᱨᱮᱧ ᱯᱷᱳᱱᱮᱜᱼᱟ, ᱢᱤᱫ ᱦᱚᱲᱮ ᱦᱮᱡ᱾ ᱚᱠᱟ? ᱚᱸᱰᱮ ᱡᱟᱦᱟᱸ ᱜᱟᱹᱰᱤ ᱛᱤᱸᱜᱩ ᱠᱟᱱᱟ, ᱚᱱᱟ ᱟᱹᱵᱤᱱᱟᱜ ᱠᱟᱱᱟ? ᱦᱚᱸ, ᱚᱱᱟ ᱫᱚ ᱟᱹᱞᱤᱧᱟᱜ ᱜᱟᱹᱰᱤ ᱠᱟᱱᱟ᱾ ᱛᱚᱵᱮ ᱟᱹᱵᱤᱱ ᱜᱮ ᱚᱱᱟ ᱛᱟᱞᱮ ᱜᱷᱩᱴᱩ ᱥᱮᱱ ᱛᱮᱵᱤᱱ ᱦᱮᱡ ᱮᱱᱟ? ᱛᱟᱞᱮ ᱜᱷᱩᱴᱩ, ᱦᱚᱸ, ᱦᱚᱸ, ᱦᱮᱡ ᱮᱱᱟᱞᱤᱧ᱾ ᱟᱪᱪᱷᱟ᱾ ᱟᱨ ᱠᱤᱪᱷᱩ ᱢᱟᱲᱟᱝ ᱨᱮ ᱛᱚ? ᱦᱚᱸ, ᱦᱚᱸ᱾ ᱪᱮᱫ ᱪᱤᱠᱟᱹᱭᱮᱱᱟ? ᱚᱱᱟ ᱟᱹᱛᱩ ᱨᱮ ᱢᱤᱫᱴᱤᱡ ᱠᱩᱲᱤ ᱚᱸᱰᱮ ᱫᱩᱲᱩᱵ ᱵᱤᱱ ᱧᱮᱞ ᱞᱮᱫ ᱛᱟᱦᱮᱸᱫ? ᱫᱩᱲᱩᱵ? ᱦᱚᱸ, ᱴᱩᱯᱤ, ᱜᱳᱞ ᱴᱩᱯᱤ ᱦᱚᱨᱚᱜ ᱞᱮᱫᱼᱟ, ᱪᱮᱭᱟᱨ ᱨᱮ ᱫᱩᱲᱩᱵ ᱞᱮᱱᱟ᱾ ᱧᱮᱞ ᱠᱟᱫᱮᱭᱟᱞᱤᱧ, ᱪᱤᱠᱟᱹᱭᱮᱱᱟ ᱟᱫᱚ? ᱪᱚᱞᱚ᱾ ᱦᱮᱸ? ᱪᱚᱞᱚ᱾ ᱚᱠᱟᱛᱮ? ᱚᱸᱰᱮ ᱜᱮ ᱟᱡ ᱴᱷᱮᱱ᱾ ᱪᱮᱫ ᱠᱷᱟᱹᱛᱤᱨ? ᱩᱱᱤ ᱠᱩᱲᱤ ᱤᱧᱮ ᱵᱷᱮᱡᱟ ᱠᱟᱫᱤᱧᱟ ᱟᱹᱵᱤᱱ ᱤᱫᱤ ᱵᱟᱠᱷᱨᱟ᱾ ᱤᱧ ᱤᱫᱤ ᱵᱟᱠᱷᱨᱟ ᱟᱹᱵᱤᱱ ᱵᱤᱱ ᱦᱮᱡ ᱟᱠᱟᱱᱟ? ᱦᱳᱭ᱾ ᱟᱨᱮ, ᱠᱟᱛᱷᱟᱧ ᱟᱸᱡᱚᱢ ᱠᱟᱜᱼᱟ, ᱠᱷᱚᱵᱚᱨ ᱠᱚᱧ ᱟᱸᱡᱚᱢ ᱠᱟᱜᱼᱟ, ᱩᱱᱤ ᱠᱩᱲᱤ ᱫᱚ ᱟᱹᱰᱤ ᱰᱮᱧᱡᱟᱨ ᱠᱩᱲᱤ ᱠᱟᱱᱟᱭ᱾ ᱵᱩᱡᱷᱟᱹᱣ ᱥᱮ? ᱚᱱᱟ ᱠᱷᱟᱹᱛᱤᱨ ᱤᱧ ᱫᱚ ᱵᱟᱹᱧ ᱥᱮᱱᱚᱜᱼᱟ ᱩᱱᱤ ᱴᱷᱮᱡ ᱫᱚ᱾ ᱪᱮᱫᱟᱜ ᱵᱟᱢ ᱪᱟᱞᱟᱜᱼᱟ? ᱟᱨᱮ, ᱥᱤᱫᱷᱟᱹᱧ ᱞᱟᱹᱭ ᱠᱮᱜᱼᱟ, ᱵᱟᱹᱧ ᱥᱮᱱᱚᱜᱼᱟ᱾ ᱭᱟ, ᱟᱢᱮᱢ ᱪᱟᱞᱟᱣ ᱞᱮᱱᱠᱷᱟᱱ ᱩᱱᱤ 10,000 ᱴᱟᱠᱟᱭ ᱤᱢᱟᱹᱧᱟ᱾ ᱭᱟ, ᱟᱢᱮ ᱮᱢᱟᱢᱟᱭ ᱥᱮ ᱵᱟᱭ ᱮᱢᱟᱢᱟᱭ, ᱚᱱᱟ ᱫᱚ ᱟᱢᱟᱜ ᱵᱮᱯᱟᱨ᱾ ᱵᱟᱢ ᱪᱟᱞᱟᱜ ᱜᱮ? ᱤᱧ ᱚᱸᱰᱮᱧ ᱥᱮᱱᱚᱜᱼᱟ, ᱴᱟᱭᱤᱢ ᱣᱮᱥᱴ, ᱤᱧᱟᱹᱜ ᱱᱟᱛᱮ ᱵᱮᱯᱟᱨ ᱞᱚᱥᱚᱜᱼᱟ᱾ ᱵᱟᱢ ᱪᱟᱞᱟᱜ ᱜᱮ? ᱪᱮᱫ ᱤᱧ ᱧᱟᱢᱟ ᱩᱱᱤ ᱴᱷᱮᱡ? ᱪᱚᱞᱚ᱾ ᱦᱮᱸ? ᱪᱚᱞᱚ᱾ ᱢᱟᱱᱮ ᱡᱚᱵᱚᱨᱫᱚᱥᱛ? ᱡᱚᱵᱚᱨᱫᱚᱥᱛ᱾ ᱜᱟᱢᱪᱷᱟ ᱛᱚᱞ ᱢᱮ᱾ ᱜᱚᱜ ᱟᱛᱮ? ᱩᱱᱟᱹᱜ ᱫᱷᱟᱹᱵᱤᱡ ᱥᱟᱦᱟᱥ ᱢᱮᱱᱟᱜᱼᱟ? ᱜᱟᱢᱪᱷᱟᱢ ᱛᱚᱞ ᱜᱚᱫ ᱠᱮᱫ? ᱪᱚᱞᱚ᱾ ᱢᱟᱱᱮ ᱦᱮᱸᱫᱮ ᱫᱚᱛᱚᱢ ᱦᱚᱨᱚᱜ ᱠᱟᱛᱮ ᱵᱷᱤᱞᱮᱱᱮᱢ ᱢᱚᱱᱮᱜ ᱠᱟᱱᱟ ᱥᱮ ᱪᱮᱫ? ᱜᱚᱜ ᱫᱟᱲᱮᱭᱟᱹᱧᱟᱢ? ᱜᱚᱜ ᱫᱟᱲᱮᱭᱟᱹᱧᱟᱢ? ᱥᱟᱴᱷᱤ ᱠᱚᱨᱮ ᱦᱩᱭᱩᱜᱼᱟ ᱵᱟᱯ᱾ ᱛᱩᱞ ᱦᱚᱸ ᱵᱟᱢ ᱛᱩᱞ ᱫᱟᱲᱮᱭᱟᱜᱼᱟ᱾ ᱱᱩᱭ ᱫᱚ ᱠᱟᱹᱞᱩ ᱢᱟᱭ ᱥᱮᱴᱮᱨ ᱩᱛᱟᱹᱨᱮᱱ ᱜᱮᱭᱟ᱾ ᱢᱮᱰᱟᱢ, ᱡᱚᱦᱟᱨ ᱜᱮ᱾ ᱢᱮᱱᱠᱷᱟᱱ ᱠᱟᱹᱞᱩ, ᱟᱢ ᱢᱟ ᱱᱚᱛᱮᱢ ᱪᱟᱞᱟᱣ ᱞᱮᱱᱟ, ᱢᱮᱱᱠᱷᱟᱱ ᱨᱩᱣᱟᱹᱲ ᱮᱱᱟᱢ ᱪᱤᱠᱟᱹᱛᱮ ᱱᱚᱝᱠᱟᱛᱮ? ᱦᱳᱭ, ᱦᱳᱭ᱾ ᱪᱮᱫ ᱞᱮ ᱢᱮᱰᱟᱢ, ᱞᱟᱹᱭᱟᱵᱤᱱ ᱠᱟᱱ ᱛᱟᱦᱮᱸ ᱥᱮ ᱱᱩᱭ ᱫᱚ ᱟᱨᱮ ᱵᱟᱭ ᱮ ᱠᱟᱹᱞᱩ! क्या बोल दिया तूने? इसने पीटा, लड़का ने पीटा मुझे। तूने मार खा के यहाँ पे रो रही है? इतना हिम्मत है उसकी? बहुत बॉडी है तार। अबे चल, मुझे वही चाहिए। ᱩᱱᱤ ᱛᱤᱧ ᱫᱚᱨᱠᱟᱨ, ᱢᱟᱱᱮ ᱫᱚᱨᱠᱟᱨ᱾ ᱪᱮᱞᱮ ᱢᱮᱰᱟᱢ, ᱠᱟᱹᱞᱩ ᱢᱟ ᱵᱟᱭ ᱜᱟᱱ ᱞᱮᱜᱼᱟ᱾ ᱤᱧ ᱵᱷᱮᱡᱟ ᱢᱮ, ᱤᱧ ᱱᱤᱛᱚᱜ ᱤᱧ ᱪᱟᱞᱟᱜᱼᱟ, ᱯᱩᱨᱟᱹ ᱟᱡ ᱟᱹᱜᱩ ᱠᱟᱛᱮ ᱜᱤᱧ ᱦᱤᱡᱩᱜᱼᱟ ᱢᱮᱰᱟᱢ᱾ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ ᱤᱧ ᱢᱟ᱾ ᱛᱚᱵᱮ ᱪᱟᱞᱟᱜᱼᱟ ᱢᱮᱰᱟᱢ? ᱠᱟᱹᱞᱩ ᱪᱮᱛᱟᱱ ᱨᱮᱜᱮ ᱛᱚ ᱤᱧᱟᱹᱜ ᱵᱤᱥᱣᱟᱥ ᱢᱟ ᱛᱟᱦᱮᱸ ᱠᱟᱱ ᱛᱤᱧᱟ, ᱢᱮᱱᱠᱷᱟᱱ ᱱᱤᱛᱚᱜ ᱫᱚ ᱟᱢ ᱜᱮ ᱤᱧᱤᱡ ᱞᱟᱥᱴ ᱚᱯᱥᱚᱱ ᱫᱚ᱾ ᱟᱨ ᱱᱚᱣᱟ ᱠᱟᱹᱢᱤ ᱟᱢ ᱱᱤᱦᱟᱹᱛᱤᱢ ᱥᱟᱠᱥᱮᱥᱟ᱾ ᱦᱮᱸ ᱢᱮᱰᱟᱢ, ᱱᱤᱦᱟᱹᱛᱤ, ᱱᱤᱦᱟᱹᱛᱤ᱾ ᱟᱨ ᱢᱤᱫᱴᱤᱡ ᱠᱟᱛᱷᱟ ᱢᱮᱱᱟᱜᱼᱟ᱾ ᱟᱢ ᱡᱩᱫᱤ ᱱᱚᱝᱠᱟᱢ ᱪᱟᱞᱟᱜᱼᱟ, ᱛᱚᱵᱮ ᱩᱱᱤ ᱫᱚ ᱱᱚᱝᱠᱟ ᱜᱮ ᱠᱟᱹᱞᱩ ᱞᱮᱠᱟ ᱜᱮ ᱫᱟᱞ ᱠᱟᱛᱮ ᱛᱷᱤᱭᱟᱹ ᱠᱟᱛᱮ ᱨᱩᱣᱟᱹᱲ ᱢᱮ᱾ ᱚᱱᱟ ᱠᱷᱟᱹᱛᱤᱨ ᱟᱢᱟᱜ ᱦᱮᱭᱟᱨ ᱥᱴᱟᱭᱤᱞ ᱠᱚ ᱵᱟᱜᱟᱣ ᱠᱟᱛᱮ ᱪᱟᱞᱟᱣ ᱦᱩᱭ ᱟᱢᱟ, ᱡᱮᱢᱛᱤ ᱩᱱᱤ ᱟᱢ ᱧᱮᱞᱛᱮ ᱢᱚᱴᱟᱣ ᱩᱛᱟᱹᱨᱚᱜ ᱢᱟᱭ᱾ ᱴᱷᱤᱠ ᱜᱮᱭᱟ ᱢᱮᱰᱟᱢ᱾ ᱡᱮᱢᱚᱱ ᱩᱱᱤ ᱟᱞᱚᱭ ᱴᱷᱤᱠᱟᱹ ᱫᱟᱲᱮᱭᱟᱜ ᱢᱟ ᱡᱮ ᱤᱧ ᱵᱷᱮᱡᱟ ᱟᱠᱟᱫ ᱢᱮᱭᱟ ᱢᱮᱱᱛᱮ᱾ ᱴᱷᱤᱠ ᱜᱮᱭᱟ ᱢᱮᱰᱟᱢ, ᱴᱷᱤᱠ ᱜᱮᱭᱟ᱾ ᱫᱩ, ᱱᱤᱛ ᱜᱮ ᱟᱢ ᱦᱚᱸ ᱥᱮᱱᱚᱜ ᱢᱮ᱾ ᱥᱮᱱᱚᱜ ᱠᱟᱱᱟ ᱢᱮᱰᱟᱢ᱾ ᱟᱢ ᱞᱚᱜᱚᱱ ᱦᱤᱡᱩᱜ ᱢᱮᱧ ᱞᱟᱹᱭᱟᱫ ᱢᱮᱭᱟ ᱥᱮ, ᱟᱢ ᱞᱚᱜᱚᱱ ᱦᱤᱡᱩᱜ ᱢᱮ᱾ ᱟᱨᱮ, ᱠᱟᱛᱷᱟ ᱵᱟᱢ ᱵᱩᱡᱷᱟᱹᱣᱮᱜᱼᱟ? ᱢᱤᱫᱴᱮᱱ ᱠᱚᱲᱟ ᱤᱧᱮ ᱟᱴᱚᱠ ᱠᱤᱫᱤᱧᱟ᱾ ᱟᱨᱮ, ᱚᱠᱟ ᱛᱮᱵᱤᱱ ᱫᱟᱹᱲ ᱠᱟᱜᱼᱟ? ᱩᱱᱤ ᱜᱩᱸᱰᱟ, ᱩᱱᱤ ᱜᱩᱸᱰᱟ ᱟᱹᱞᱤᱧ ᱵᱟᱭ ᱵᱟᱹᱜᱤᱭᱟᱫ ᱞᱤᱧᱟ᱾ ᱚᱠᱚᱭ, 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 ᱚᱠᱚᱭ? ᱩᱱᱤ ᱱᱤᱭᱟᱹ ᱢᱟᱲᱟᱝ ᱨᱮᱜᱮ ᱱᱚᱝᱠᱟᱛᱮ ᱫᱟᱹᱲ ᱞᱮᱜᱼᱟᱭ ᱥᱮ? ᱦᱟᱯᱮ, ᱱᱟᱥᱮᱱᱟᱜ, ᱱᱟᱥᱮᱱᱟᱜ᱾ ᱱᱤᱭᱟᱹ ᱢᱟᱲᱟᱝ ᱨᱮ? ᱦᱳᱭ, ᱦᱳᱭ, ᱱᱚᱛᱮ ᱦᱮᱡ ᱞᱮᱱᱟ ᱢᱤᱫᱴᱤᱡ ᱜᱩᱸᱰᱟ᱾ ᱦᱮᱸᱫᱮ ᱰᱨᱮᱥ ᱡᱟᱦᱟᱸᱭ ᱦᱚᱨᱚᱜ ᱦᱳᱭ, ᱦᱳᱭ, ᱩᱱᱤ ᱜᱮ᱾ ᱦᱮᱸ, ᱦᱮᱸ᱾ ᱩᱱᱤ ᱟᱹᱰᱤ ᱡᱳᱨᱮ ᱦᱚᱭᱨᱟᱱ ᱞᱤᱧᱟ, ᱯᱟᱨᱤᱥᱟᱱ ᱪᱟᱵᱟ ᱠᱮᱫ ᱞᱤᱧᱟ᱾ ᱟᱨᱮ, ᱪᱤᱠᱟᱹ ᱠᱮᱫ ᱢᱮᱭᱟ? ᱩᱱᱤ ᱟᱹᱞᱤᱧ ᱯᱤᱪᱷᱟᱹ ᱨᱮ ᱞᱟᱜᱟᱣ ᱠᱟᱱᱟ, ᱩᱱᱤ ᱫᱚ ᱵᱟᱭ ᱵᱟᱹᱜᱤ ᱞᱤᱧᱟ, ᱜᱚᱡ ᱩᱛᱟᱹᱨ ᱞᱤᱧᱟ᱾ ᱦᱟᱯᱮ, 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 ᱦᱟᱯᱮ᱾ ᱴᱷᱤᱠ ᱜᱮᱭᱟ, ᱴᱷᱤᱠ ᱜᱮᱭᱟ, ᱩᱱᱤ ᱤᱫᱤ ᱠᱟᱛᱮᱫ ᱜᱮ ᱟᱨ ᱢᱤᱫᱴᱮᱱ ᱠᱚᱲᱟᱧ ᱦᱚᱦᱚᱣᱟᱭ ᱠᱟᱱ ᱛᱟᱦᱮᱸᱜᱼᱟ᱾ ᱩᱱᱤ ᱫᱚ ᱦᱩᱱᱟᱹᱝ ᱚᱫᱷᱟ ᱦᱩᱭ ᱠᱚᱜᱼᱟ, ᱵᱟᱠᱷᱟᱡ ᱫᱚ ᱯᱩᱞᱤᱥ ᱥᱴᱮᱥᱚᱱ ᱨᱮ FIR ᱮᱢ ᱠᱟᱛᱮ ᱩᱱᱤ ᱫᱚ ᱥᱤᱫᱷᱟᱹ ᱛᱷᱟᱱᱟ ᱨᱮ ᱰᱷᱩᱠᱟᱹᱣ ᱦᱩᱭ ᱠᱚᱜᱼᱟ ᱦᱩᱱᱟᱹᱝ᱾ ᱟᱪᱪᱷᱟ, ᱴᱷᱤᱠ ᱜᱮᱭᱟ, ᱪᱮᱫ ᱦᱚᱸ ᱵᱟᱝᱟ, ᱤᱧ ᱩᱱᱤᱭᱟᱜ ᱠᱟᱛᱷᱟᱧ ᱵᱩᱡᱷᱟᱹᱣᱟ, ᱟᱹᱵᱤᱱ ᱥᱮᱱᱚᱜ ᱵᱤᱱ ᱫᱚ ᱱᱚᱣᱟ ᱦᱚᱨ ᱛᱮ᱾ ᱵᱟᱝᱟ, ᱵᱟᱝᱟ, ᱦᱮᱸ, ᱦᱮᱸ᱾ ᱟᱹᱞᱤᱧ ᱫᱚ ᱮᱠᱞᱟ ᱵᱟᱹᱞᱤᱧ ᱪᱟᱞᱟᱜᱼᱟ᱾ ᱵᱟᱹᱵᱤᱱ ᱥᱮᱱᱚᱜᱼᱟ? ᱚᱠᱟ ᱠᱚᱨᱮ ᱛᱟᱲᱟᱜ ᱠᱚᱣᱟ ᱡᱩᱫᱤ, ᱟᱨ ᱦᱚᱭᱨᱟᱱ ᱞᱤᱧᱟ᱾ ᱵᱚᱛᱚᱨ ᱵᱤᱱ ᱵᱩᱡᱷᱟᱹᱣᱟ? ᱦᱳᱭ᱾ ᱟᱹᱰᱤ ᱡᱳᱨ ᱞᱤᱧ ᱵᱚᱛᱚᱨᱚᱜᱼᱟ᱾ ᱦᱟᱯᱮ, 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 ᱦᱟᱯᱮ᱾ ᱴᱷᱤᱠ ᱜᱮᱭᱟ, ᱤᱧᱤᱧ ᱦᱮᱞᱯ ᱵᱤᱱᱟ, ᱦᱳᱭ ᱱᱟ? ᱦᱚᱸ, ᱦᱚᱸ᱾ ᱤᱧ ᱦᱮᱞᱯ ᱵᱤᱱᱟ᱾ ᱴᱷᱤᱠ ᱜᱮᱭᱟ, ᱪᱚᱞᱚ ᱛᱚᱵᱮ᱾ ᱪᱚᱞᱚ, ᱪᱚᱞᱚ, ᱤᱫᱤ ᱦᱚᱴᱚ ᱠᱟᱹᱞᱤᱧ ᱵᱤᱱ᱾ ᱴᱷᱤᱠ ᱜᱮᱭᱟ᱾ ᱦᱳᱭ, ᱪᱚᱞᱚ᱾ ᱪᱚᱞᱚ, ᱵᱟᱝᱟ, ᱪᱚᱞᱚ, ᱵᱟᱝᱟ᱾ ᱪᱚᱞᱚ, ᱢᱟ, ᱦᱮᱸ? ᱟᱹᱵᱤᱱ ᱜᱮ ᱢᱟᱲᱟᱝᱚᱜ ᱵᱤᱱ᱾ ᱤᱧᱤᱧ ᱢᱟᱲᱟᱝᱟ? ᱦᱳᱭ᱾ ᱵᱚᱛᱚᱨ ᱜᱮᱵᱤᱱ ᱵᱩᱡᱷᱟᱹᱣᱮᱫᱼᱟ? ᱦᱳᱭ, ᱵᱚᱛᱚᱨ ᱜᱮᱞᱤᱧ ᱵᱩᱡᱷᱟᱹᱣᱮᱫᱼᱟ᱾ ᱴᱷᱤᱠ ᱜᱮᱭᱟ ᱛᱚᱵᱮ, ᱫᱮᱞᱟ ᱛᱚᱵᱮ᱾ ᱪᱚᱞᱚ᱾ ᱟᱨᱮ, ᱟᱢ ᱜᱮ ᱛᱚ ᱩᱱᱤ ᱥᱮ? ᱦᱳᱭᱟ, ᱤᱧ ᱜᱮ᱾ ᱡᱟᱦᱟᱸᱭ ᱤᱧ ᱴᱷᱮᱡ ᱠᱷᱚᱡ ᱢᱟᱰᱮ ᱡᱚᱢ ᱞᱮᱜᱼᱟ, ᱟᱨᱦᱚᱸ ᱦᱟᱸᱰᱮᱢ ᱛᱟᱞᱟᱨᱮᱢ ᱜᱟᱸᱰᱮ ᱵᱟᱲᱟᱜ ᱠᱟᱱᱟ᱾ ᱢᱤᱫ ᱫᱷᱟᱨᱮ ᱢᱮ ᱫᱮ᱾ ᱱᱩᱭ ᱠᱩᱲᱤ ᱜᱤᱫᱽᱨᱟᱹᱢ ᱦᱚᱭᱨᱟᱱᱮ ᱠᱟᱱ ᱛᱟᱦᱮᱸᱜᱼᱟ ᱥᱮ? ᱟᱫᱚ ᱟᱢ ᱫᱚ ᱦᱟᱱᱛᱮ ᱫᱚ ᱵᱟᱢ ᱪᱟᱞᱟᱣ ᱫᱟᱲᱮᱭᱟᱜᱼᱟ᱾ ᱢᱮᱱᱫᱚ? ᱟᱢᱟᱜ ᱦᱚᱨ ᱫᱚ ᱵᱚᱱᱫ ᱜᱮᱭᱟ᱾ ᱟᱞᱮ ᱞᱮ ᱵᱚᱱᱫ ᱠᱟᱜ ᱛᱟᱢᱟ ᱟᱢᱟᱜ ᱦᱚᱨ ᱫᱚ᱾ ᱵᱩᱡᱷᱟᱹᱣ ᱫᱟᱲᱮᱭᱟᱜ ᱠᱟᱱᱟᱢ? ᱢᱮᱱᱫᱚ ᱱᱚᱣᱟ ᱫᱚ ᱟᱯᱮᱭᱟᱜ ᱥᱟᱡᱤᱥ? Yes, bro. ᱠᱟᱭᱫᱟ ᱠᱟᱛᱮ ᱯᱮ ᱦᱚᱦᱚ ᱠᱟᱣᱫᱤᱧᱟ? ᱩᱱᱤ ᱡᱟᱦᱟᱸᱭ ᱪᱟᱞᱟᱣ ᱞᱮᱱᱟ ᱟᱢ ᱠᱷᱟᱹᱛᱤᱨ, ᱩᱱᱤ ᱦᱚᱸ ᱤᱧ ᱜᱤᱧ ᱵᱷᱮᱡᱟ ᱞᱮᱫᱮ ᱛᱟᱦᱮᱸᱫ᱾ ᱟᱢᱮᱢ ᱵᱷᱮᱡᱟ ᱞᱮᱫᱮᱭᱟ? ᱱᱚᱣᱟ ᱫᱚ ᱵᱟᱥ ᱟᱢ ᱧᱟᱢ ᱠᱷᱟᱹᱛᱤᱨ᱾ ᱤᱧ ᱧᱟᱢ ᱠᱷᱟᱹᱛᱤᱨ? ᱦᱳᱭ᱾ ᱟᱢ ᱫᱚ ᱚᱠᱚᱭ ᱠᱩᱥᱤᱭᱟᱢᱟᱭ ᱢᱟᱥᱮ ᱞᱟᱹᱭ ᱢᱮ, ᱟᱢ ᱫᱚ ᱚᱠᱚᱭ ᱠᱩᱥᱤᱭᱟᱢᱟ? ᱦᱮᱸ? ᱟᱪᱪᱷᱟ᱾ ᱟᱢ ᱡᱟᱦᱟᱸ ᱞᱮᱠᱟ ᱟᱢᱟᱜ ᱮᱴᱤᱪᱤᱭᱩᱰ ᱥᱮ, ᱟᱢ ᱫᱚ ᱚᱠᱚᱭ ᱦᱚᱸ ᱵᱟᱝ ᱠᱚ ᱠᱩᱥᱤᱭᱟᱢᱟ᱾ ᱚᱱᱟ ᱠᱷᱟᱹᱛᱤᱨ ᱤᱧ ᱫᱚ ᱪᱮᱫ, ᱤᱧ ᱞᱮᱠᱟᱱ ᱠᱚ ᱟᱨᱦᱚᱸ ᱦᱟᱡᱟᱨ ᱜᱚᱴᱟᱝ ᱠᱚ ᱦᱤᱡᱩᱜ ᱨᱮᱦᱚᱸ, ᱟᱢ ᱫᱚ ᱚᱠᱚᱭ ᱦᱚᱸ ᱵᱟᱭ ᱠᱩᱥᱤᱭᱟᱢᱟ᱾ ᱮᱭ, ᱚᱱᱠᱟ ᱟᱞᱚᱢ ᱢᱮᱱᱟ᱾ ᱱᱩᱭ ᱟᱢ ᱟᱹᱜᱩ ᱵᱟᱠᱷᱨᱟ ᱤᱧ 10,000 ᱮ ᱮᱢᱟᱹᱧᱟ᱾ ᱚᱦᱚ, 2,000 ᱮᱠᱥᱴᱨᱟ ᱮᱢᱟᱹᱧᱟ, ᱢᱟᱱᱮ 8,000᱾ ᱯᱩᱭᱥᱟᱹ ᱨᱮᱱᱟᱜ ᱛᱚᱵᱮ ᱵᱮᱯᱟᱨ ᱪᱟᱹᱞᱩ ᱟᱠᱟᱱᱟ᱾ ᱤᱧ ᱫᱚ ᱠᱟᱰᱟ ᱰᱟᱝᱨᱤ ᱯᱮ ᱧᱟᱢ ᱠᱟᱫᱤᱧᱟ, ᱚᱱᱟ ᱠᱷᱟᱹᱛᱤᱨ ᱯᱩᱭᱥᱟᱹ ᱛᱮᱯᱮ ᱵᱩᱡᱩᱱᱤᱧ᱾ ᱠᱟᱰᱟ ᱰᱟᱝᱨᱤ ᱦᱩᱭᱮᱱ ᱠᱤ ᱠᱟᱰᱟ ᱰᱟᱝᱨᱤ ᱦᱩᱭᱮᱱ, ᱛᱮᱦᱮᱧ ᱱᱩᱭ ᱟᱢ ᱱᱩᱭ ᱠᱩᱲᱤ ᱥᱟᱞᱟᱜ ᱮᱢ ᱵᱟᱯᱞᱟᱜᱼᱟ᱾ ᱵᱟᱯᱞᱟᱜ ᱟᱹᱧ? ᱡᱚᱵᱚᱨᱫᱚᱥ? ᱡᱚᱵᱚᱨᱫᱚᱥ᱾ ᱦᱚᱨ ᱥᱟᱦᱟᱧ᱾ ᱤᱧ ᱫᱚ ᱪᱟᱞᱟᱣ ᱦᱚᱪᱚᱭᱟ᱾ ᱢᱚᱴᱮ ᱢᱚᱴᱮ ᱵᱟᱝᱟ᱾ ᱠᱟᱛᱷᱟ ᱠᱚᱫᱚ ᱵᱟᱹᱧ ᱟᱸᱡᱚᱢᱟ᱾ ᱮ ᱠᱟᱞᱩ᱾ ᱥᱟᱵᱮ ᱵᱤᱱ ᱱᱩᱭ ᱫᱚ᱾ ᱪᱮᱫ ᱵᱤᱱ ᱪᱤᱠᱟᱹᱭᱟ? ᱪᱮᱫ ᱵᱤᱱ ᱪᱤᱠᱟᱹᱭᱟ? ᱪᱮᱫ ᱞᱤᱧ ᱪᱤᱠᱟᱹᱭᱟ? ᱱᱚᱰᱮ ᱠᱷᱚᱱ ᱫᱚ ᱚᱠᱟ ᱥᱮᱱ ᱦᱚᱸ ᱵᱟᱢ ᱪᱟᱞᱟᱣ ᱫᱟᱲᱮᱭᱟᱜᱼᱟ, ᱢᱟᱲᱟᱝ ᱥᱮᱱ ᱦᱚᱸ ᱵᱟᱝᱟ ᱥᱮ ᱛᱟᱭᱚᱢ ᱥᱮᱱ ᱦᱚᱸ ᱵᱟᱝᱟ᱾ ᱟᱨ ᱡᱟᱦᱟᱸ ᱥᱮᱱ ᱜᱮᱢ ᱪᱟᱞᱟᱜ ᱨᱮᱦᱚᱸ ᱪᱮᱫ ᱞᱟᱵᱷ ᱦᱚᱸ ᱵᱟᱝᱟ᱾ ᱪᱮᱫ ᱠᱷᱟᱹᱛᱤᱨ? ᱚᱱᱛᱮ ᱨᱮᱦᱚᱸ ᱟᱞᱮ ᱨᱮᱱ ᱦᱚᱲ ᱜᱮ ᱢᱮᱱᱟᱜ ᱠᱚᱣᱟ᱾ ᱟᱯᱮ ᱨᱮᱱ ᱦᱚᱲ? ᱱᱚᱣᱟ ᱫᱚ ᱡᱷᱚᱛᱚ ᱢᱟᱰᱟᱢᱟᱜ ᱮᱞᱟᱠᱟ ᱠᱟᱱᱟ᱾ ᱮ, ᱪᱟᱞᱟᱣ ᱦᱚᱪᱚᱧ ᱯᱮ, ᱪᱟᱞᱟᱣ ᱦᱚᱪᱚᱧ ᱯᱮ ᱤᱧ ᱫᱚ᱾ ᱵᱟᱞᱮ ᱪᱟᱞᱟᱣ ᱦᱚᱪᱚ ᱟᱢᱟ᱾ ᱤᱧ ᱵᱟᱹᱧ ᱵᱟᱯᱞᱟ ᱫᱟᱲᱮᱭᱟᱜᱼᱟ ᱟᱢ ᱥᱟᱞᱟᱜ᱾ ᱵᱟᱯᱞᱟ ᱦᱩᱭᱩᱜ ᱛᱟᱢᱟ᱾ ᱟᱨᱮ, ᱟᱢ ᱫᱚ ᱪᱮᱫ ᱤᱧ ᱵᱟᱢ ᱠᱩᱥᱤᱭᱟᱹᱧ ᱠᱟᱱᱛᱮ? ᱵᱟᱝᱟ, ᱵᱟᱹᱧ ᱠᱩᱥᱤᱭᱟᱢ ᱠᱟᱱᱟ᱾ ᱟᱢᱟᱜ ᱥᱴᱟᱭᱤᱞ, ᱟᱢᱟᱜ ᱛᱮᱨᱪᱷᱟ ᱠᱚᱭᱚᱜ᱾ ᱦᱟᱭ, ᱤᱧ ᱢᱟ ᱥᱟᱹᱨᱤ ᱥᱟᱹᱨᱤ ᱯᱷᱤᱫᱟ ᱩᱛᱟᱹᱨ ᱮᱱᱟ᱾ ᱪᱮᱫ ᱮᱢ ᱧᱟᱢᱮᱜᱼᱟ ᱢᱟᱥᱮ, ᱤᱧ ᱫᱚ ᱟᱲᱟᱜ ᱠᱟᱹᱧ ᱢᱮ᱾ ᱟᱢ ᱪᱮᱫ ᱤᱧ ᱵᱟᱢ ᱵᱟᱯᱞᱟᱜᱼᱟ? ᱵᱟᱯᱞᱟᱜ ᱟᱹᱧ? ᱪᱮᱫ ᱤᱧ ᱧᱟᱢᱟ ᱵᱟᱯᱞᱟ ᱠᱟᱛᱮ? ᱵᱟᱢ ᱵᱟᱯᱞᱟᱜᱼᱟ? ᱵᱟᱹᱧ ᱵᱟᱯᱞᱟᱜᱼᱟ᱾ ᱟᱢ ᱫᱚᱢ ᱡᱟᱢᱟᱭ ᱦᱩᱭ ᱟᱠᱟᱱᱟ ᱥᱮ ᱪᱮᱫ? ᱢᱚᱞᱚᱝ ᱨᱮ ᱥᱤᱸᱫᱩᱨ ᱛᱟᱢ? ᱟᱨᱮ ᱵᱟᱯ ᱨᱮ, ᱱᱚᱣᱟ ᱫᱚ ᱦᱩᱭᱩᱜ ᱠᱟᱱᱟ ᱵᱷᱤᱞᱤᱭᱟᱱ ᱥᱤᱸᱫᱩᱨ᱾ ᱟᱢᱮᱢ ᱤᱢᱟᱹᱧᱟ᱾ ᱵᱷᱤᱞᱤᱭᱟᱱ ᱥᱤᱸᱫᱩᱨ, ᱢᱮᱱ ᱥᱤᱸᱫᱩᱨ, ᱪᱮᱫ ᱪᱟᱹᱞᱩ ᱟᱠᱟᱱᱟ ᱱᱚᱣᱟ ᱫᱚ? ᱚ ᱦᱚᱧ ᱵᱩᱡᱷᱟᱹᱣ ᱠᱮᱜᱼᱟ, ᱟᱢ ᱢᱤᱫᱴᱮᱱ ᱢᱚᱱᱮ ᱢᱚᱱᱮᱛᱮ ᱵᱷᱤᱞᱤᱭᱟᱱᱮᱢ ᱵᱷᱟᱹᱵᱤᱜ ᱠᱟᱱᱟ ᱛᱚ, ᱚᱱᱟ ᱠᱷᱟᱹᱛᱤᱨ ᱥᱤᱸᱫᱩᱨ ᱟᱢ ᱟᱢ ᱛᱮᱜᱮᱢ ᱚᱡᱚᱜ ᱠᱟᱣᱟ᱾ ᱢᱮᱱᱠᱷᱟᱱ ᱵᱟᱢ ᱩᱭᱦᱟᱹᱨ ᱠᱟᱜᱼᱟ, ᱠᱩᱲᱤ ᱜᱤᱫᱽᱨᱟᱹ ᱥᱤᱸᱫᱩᱨᱮ ᱚᱡᱚᱜ ᱮᱱ ᱢᱟᱱᱮ ᱵᱷᱟᱹᱵᱤ ᱢᱮ ᱩᱱᱤ ᱫᱚᱭ ᱡᱟᱶᱟᱭ ᱟᱠᱟᱱᱟᱭ᱾ ᱟᱢ ᱛᱮᱢ ᱚᱡᱚᱜ ᱮᱱ ᱟᱨ ᱡᱟᱦᱟᱸᱭ ᱠᱚᱲᱟ ᱠᱚ ᱚᱡᱚᱜᱟ᱾ ᱟᱢ ᱥᱟᱹᱨᱤ ᱠᱟᱛᱷᱟ ᱞᱟᱹᱭ ᱢᱮᱥᱮ, ᱤᱧᱮᱢ ᱵᱟᱯᱞᱟᱜᱼᱟ ᱥᱮ ᱵᱟᱝᱟ? ᱵᱟᱝ, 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 ᱦᱟᱡᱟᱨ ᱫᱷᱟᱣ ᱤᱧ ᱞᱟᱹᱭᱟ, ᱵᱟᱝ, ᱵᱟᱝ᱾ ᱵᱟᱢ ᱵᱟᱯᱞᱟᱜᱼᱟ? ᱵᱟᱹᱧ ᱵᱟᱯᱞᱟᱜᱼᱟ᱾ ᱟᱲᱟᱜ ᱠᱟᱹᱧ᱾ ᱢᱟᱥᱮ ᱠᱟᱹᱞᱩ᱾ ᱟᱲᱟᱜ ᱠᱟᱹᱧ᱾ ᱵᱟᱹᱧ ᱟᱲᱟᱜ ᱢᱮᱭᱟ, ᱵᱟᱹᱧ ᱟᱲᱟᱜ ᱢᱮᱭᱟ᱾ ᱟᱲᱟᱜ᱾ ᱢᱮᱰᱟᱢ, ᱚᱱᱟ ᱫᱚ ᱟᱹᱵᱤᱱᱟᱜ᱾ ᱮ, ᱪᱮᱫ ᱯᱮ ᱪᱤᱠᱟᱹᱧ ᱞᱟᱹᱜᱤᱫ? ᱪᱮᱫ ᱯᱮ ᱪᱤᱠᱟᱹᱧ ᱞᱟᱹᱜᱤᱫ? ᱪᱮᱫ ᱯᱮ ᱪᱤᱠᱟᱹᱧ ᱞᱟᱹᱭ ᱢᱮ, ᱨᱟᱹᱡᱤᱜ ᱠᱟᱱ ᱥᱮ ᱵᱟᱝᱟ? ᱵᱟᱠᱷᱟᱱ ᱢᱟᱲᱟᱝ ᱫᱚ ᱛᱷᱟᱱᱟ ᱯᱩᱨᱤ ᱛᱮ ᱵᱷᱮᱡᱟ ᱜᱚᱫ ᱠᱟᱢᱟ᱾ ᱟᱲᱟᱜ, ᱟᱲᱟᱜ ᱠᱟᱹᱧ᱾ ᱵᱟᱢ ᱵᱩᱡᱷᱟᱹᱣᱮᱫ? ᱵᱟᱯᱞᱟᱜᱼᱟ ᱥᱮ ᱵᱟᱝ? ᱟᱨᱮ, ᱪᱤᱠᱟᱹᱧ ᱞᱟᱹᱜᱤᱫ ᱟᱯᱮ? ᱦᱚᱴᱚᱜ ᱮ ᱛᱚᱯᱟᱜ ᱛᱟᱢᱟᱭᱟ᱾ ᱵᱟᱢ ᱵᱟᱯᱞᱟᱜᱼᱟ? ᱦᱮᱸ᱾ ᱛᱚᱵᱮ ᱱᱚᱣᱟ ᱛᱮ ᱟᱢ ᱥᱟᱢᱟᱜ ᱠᱷᱤᱫᱤᱨ ᱠᱷᱤᱫᱤᱨ ᱠᱟᱛᱮ ᱟᱫᱚ? ᱦᱟᱱᱟ ᱞᱟᱛᱟᱨ ᱥᱮᱫ ᱨᱮ ᱪᱟᱯᱟᱫ ᱜᱤᱰᱤ ᱠᱟᱜ ᱢᱮ᱾ ᱟᱨ ᱟᱢ ᱫᱚ ᱦᱟᱰᱜᱟᱨ, ᱛᱩᱭᱩ, ᱡᱟᱦᱟᱸ ᱛᱤᱱᱟᱹᱜ ᱜᱮ ᱡᱤᱵᱽ ᱡᱚᱱᱛᱩ ᱢᱮᱱᱟᱜ ᱠᱚᱣᱟ, ᱪᱟᱴᱚᱜ ᱥᱟᱯᱷᱟ ᱢᱮᱭᱟ ᱠᱚ᱾ ᱵᱟᱝ, ᱵᱟᱝ, ᱤᱧ ᱫᱚ ᱵᱟᱧᱪᱟᱣ ᱥᱟᱱᱟᱧ ᱠᱟᱱᱟ᱾ ᱵᱟᱝ, ᱤᱧ ᱫᱚ ᱵᱟᱧᱪᱟᱣ ᱥᱟᱱᱟᱧ ᱠᱟᱱᱟ᱾ ᱵᱟᱧᱪᱟᱜ ᱥᱟᱱᱟᱭᱮᱫ ᱢᱮᱭᱟ ᱛᱚ? ᱟᱨ ᱡᱩᱫᱤ ᱵᱟᱧᱪᱟᱜ ᱥᱟᱱᱟᱭᱮᱫ ᱢᱮᱭᱟ, ᱛᱚᱵᱮ ᱠᱷᱟᱱ ᱤᱧᱟᱜ ᱢᱚᱞᱚᱝ ᱨᱮ ᱥᱤᱸᱫᱩᱨ ᱮᱢ ᱦᱩᱭ ᱟᱢᱟ᱾ ᱴᱷᱤᱠ ᱜᱮᱭᱟ, ᱴᱷᱤᱠ ᱜᱮᱭᱟ, ᱟᱲᱟᱜ ᱠᱟᱹᱧ ᱯᱮ, ᱨᱮᱵᱮᱱᱟᱹᱧ, ᱟᱯᱮᱭᱟᱜ ᱠᱟᱛᱷᱟ ᱨᱤᱧ ᱨᱮᱵᱮᱱᱟ᱾ ᱨᱮᱵᱮᱱᱟᱹᱧ᱾ ᱢᱮᱰᱟᱢ, ᱚᱠᱟ ᱞᱮᱠᱟᱧ ᱠᱟᱢᱟᱞ ᱠᱮᱜᱼᱟ? ᱟᱢ ᱫᱚ ᱠᱟᱹᱞᱤ ᱜᱮ ᱨᱮᱦᱚᱸ, ᱟᱢᱟᱜ ᱵᱩᱫᱷᱤ ᱫᱚ ᱟᱹᱰᱤ ᱜᱚᱲᱵᱚᱲ᱾ ᱴᱷᱤᱠ ᱜᱮᱭᱟ, ᱤᱧ ᱫᱚ ᱟᱞᱚᱯᱮ ᱜᱚᱡᱤᱧᱟ᱾ ᱵᱟᱝᱟ, ᱵᱟᱹᱧ ᱫᱟᱹᱲᱟ, ᱟᱞᱚᱯᱮ ᱜᱚᱡᱤᱧᱟ᱾ ᱤᱧ ᱫᱚ ᱵᱟᱧᱪᱟᱜ ᱥᱟᱱᱟᱧ ᱠᱟᱱᱟ, ᱵᱟᱧᱪᱟᱜ ᱥᱟᱱᱟᱧ ᱠᱟᱱᱟ᱾ ᱵᱟᱯᱞᱟᱜ ᱟᱹᱧ᱾ ᱵᱟᱯᱮ ᱡᱟᱦᱟᱸ ᱪᱤᱠᱟᱹᱧᱟ ᱛᱚ? ᱵᱟᱝᱟ᱾ ᱨᱮᱵᱮᱱ ᱱᱟ ᱢᱟᱰᱟᱢ᱾ ᱢᱟᱰᱟᱢ᱾ ᱟᱨ ᱵᱟᱠᱷᱟᱱ ᱚᱱᱟ ᱧᱮᱞᱮᱭᱟ ᱯᱩᱨᱟᱹ ᱞᱟᱥᱮᱨ ᱟᱹᱛᱤᱧᱟ ᱵᱚᱞᱮ᱾ ᱮ ᱠᱟᱹᱞᱩ᱾ ᱢᱟᱰᱟᱢ, ᱱᱩᱭ ᱫᱚ ᱛᱮᱦᱮᱧ ᱧᱤᱫᱟᱹ ᱵᱷᱤᱛᱤᱨ ᱜᱮ ᱵᱟᱯᱞᱟ ᱪᱷᱤᱸᱰᱟᱹᱜ ᱵᱤᱱ᱾ ᱟᱢ ᱫᱚ ᱴᱷᱤᱠ ᱠᱟᱛᱷᱟ ᱜᱮᱢ ᱞᱟᱹᱭ ᱟᱠᱟᱫ ᱠᱟᱹᱞᱤ᱾ ᱱᱩᱭ ᱫᱚ ᱛᱤᱱᱟᱹᱜ ᱞᱚᱜᱚᱱ ᱜᱟᱱᱚᱜᱼᱟ, ᱩᱱᱟᱹᱜ ᱞᱚᱜᱚᱱ ᱜᱤᱧ ᱵᱟᱯᱞᱟᱜᱼᱟ᱾ ᱢᱮᱱᱫᱚ ᱛᱮᱦᱮᱧ ᱧᱤᱫᱟᱹ ᱜᱮ᱾ ᱟᱨ ᱡᱩᱫᱤ ᱱᱟᱥᱮᱱᱟᱜ ᱦᱚᱸ ᱵᱤᱞᱚᱢᱚᱜᱼᱟ ᱥᱮ, ᱟᱨᱦᱚᱸ ᱪᱮᱫ ᱠᱚᱪᱚᱝ ᱦᱩᱭ ᱫᱟᱲᱮᱭᱟᱜ ᱜᱮᱪᱚ᱾ ᱚᱱᱟ ᱠᱷᱟᱹᱛᱤᱨ ᱤᱧ ᱞᱟᱹᱭᱮᱜᱼᱟ, ᱱᱚᱣᱟ ᱥᱩᱵᱷᱚ ᱠᱟᱹᱢᱤ ᱫᱚ ᱛᱮᱦᱮᱧ ᱜᱮᱵᱚ ᱢᱩᱪᱟᱹᱫ ᱜᱚᱫ ᱠᱟᱜᱼᱟ᱾ ᱥᱮ ᱪᱮᱫ ᱮᱢ ᱞᱟᱹᱭᱮᱜᱼᱟ? ᱦᱳᱭ ᱢᱮᱰᱟᱢ᱾ ᱦᱳ, ᱪᱚᱞᱚ, ᱱᱩᱭ ᱥᱟᱵᱮ ᱵᱤᱱ ᱟᱨ ᱪᱚᱞᱚ ᱚᱲᱟᱜ ᱥᱮᱱ᱾